ᱟᱲᱟᱜᱟ᱾ ᱪᱮᱫᱟᱜ? ᱟᱫᱚ ᱤᱧ ᱡᱚᱜᱟ ᱚᱪᱚᱜ ᱢᱮ᱾ ᱤᱧᱤᱧ ᱡᱚᱜᱟ ᱚᱪᱚᱜ ᱢᱮ᱾ ᱚᱲᱟᱜ ᱨᱮᱢᱟ ᱡᱟᱦᱟᱸᱢ ᱡᱚᱜ ᱛᱟᱦᱮᱸ ᱥᱮ ᱟᱵᱚ ᱚᱲᱟᱜ ᱨᱮᱢᱟ, ᱱᱚᱰᱮ ᱦᱮᱡ ᱠᱟᱛᱮ ᱠᱷᱟᱱ ᱤᱧ ᱜᱮ ᱡᱚᱱᱚᱜ ᱮᱢ ᱨᱮᱡ ᱤᱧ ᱠᱟᱱᱟ᱾ ᱟᱫᱚ ᱚᱲᱟᱜ ᱨᱮᱜᱮ ᱥᱮ ᱵᱟᱹᱧ ᱡᱚᱜᱮᱫ ᱛᱟᱦᱮᱸ, ᱱᱚᱰᱮ ᱛᱮᱧ ᱡᱚᱜᱮᱜᱼᱟ᱾ ᱪᱮᱫᱟᱜ? ᱟᱢ ᱫᱚ ᱦᱮᱨᱮᱞ ᱜᱮ ᱡᱩᱴᱟᱹᱣ ᱜᱮ ᱵᱟᱝ ᱡᱩᱴᱟᱹᱣ ᱢᱮᱭᱟ, ᱢᱟᱱᱮ ᱥᱟᱸᱜᱟᱛ ᱠᱚᱲᱟ ᱴᱷᱮᱱᱮᱢ ᱫᱟᱹᱲ ᱟᱹᱜᱩ ᱠᱟᱜᱼᱟ᱾ ᱟᱫᱚ ᱩᱱᱤ ᱦᱚᱸ ᱠᱚᱲᱟ ᱠᱟᱱ ᱜᱮ ᱫᱚ, ᱠᱚᱲᱟ ᱫᱚ ᱵᱟᱝ ᱠᱟᱱ ᱛᱮ? ᱠᱚᱲᱟ ᱠᱟᱱ ᱨᱮᱦᱚᱸ ᱱᱚᱰᱮ ᱟᱢ ᱫᱚ ᱪᱤᱞᱤ ᱢᱟᱹᱭᱡᱩ ᱴᱷᱮᱱᱮᱢ ᱡᱟᱶᱟᱭ ᱠᱟᱱᱟ ᱵᱟ? ᱤᱧ ᱫᱚᱧ ᱢᱮᱛᱟᱢ ᱠᱟᱱᱟ, ᱢᱟᱹᱭᱡᱩ ᱴᱷᱮᱱᱤᱧ ᱡᱟᱶᱟᱭ ᱠᱟᱱᱟ ᱵᱟ? ᱟᱫᱚ ᱢᱤᱫᱴᱟᱝ ᱚᱲᱟᱜ ᱨᱮ ᱵᱚᱭᱦᱟ ᱠᱩᱲᱤ ᱧᱟᱛᱭᱟ ᱥᱟᱱᱟᱭᱮᱫ ᱢᱮᱭᱟ, ᱢᱟᱱᱮ? ᱟᱫᱚ ᱵᱟᱝᱟ᱾ ᱟᱫᱚ ᱫᱟᱹᱲ ᱦᱮᱡ ᱟᱠᱟᱱᱟᱢ ᱱᱚᱝᱠᱟ᱾ ᱟᱨ ᱛᱚᱵᱮ ᱟᱢ ᱩᱱᱤ ᱤᱨᱤᱞ ᱠᱚᱲᱟ ᱛᱟᱢ ᱛᱚᱵᱮ ᱵᱟᱢ ᱢᱟᱱᱟ ᱞᱮᱫᱮᱭᱟ? ᱤᱧ ᱢᱮᱛᱟᱢ ᱠᱟᱱᱟ, ᱚᱱᱮ ᱡᱮ ᱰᱟᱺᱜᱩᱣᱟᱹ ᱡᱚᱠᱷᱟᱡ ᱡᱮ ᱯᱩᱭᱥᱟᱹᱧ ᱮᱢᱟᱫ ᱢᱮ ᱛᱟᱦᱮᱱᱟ, ᱚᱱᱟ ᱚᱠᱚᱭ ᱨᱩᱣᱟᱹᱲᱟ? ᱚᱱᱟ ᱞᱟᱹᱰᱩᱧ ᱡᱚᱢ ᱠᱮᱫ ᱫᱚ ᱪᱟᱵᱟᱭᱮᱱᱟ᱾ ᱞᱟᱹᱰᱩ ᱡᱚᱢ ᱠᱮᱫ ᱪᱟᱵᱟᱭᱮᱱᱟ, ᱚᱱᱟ ᱠᱷᱟᱹᱛᱤᱨ ᱤᱧ ᱢᱟᱝ ᱤᱧ ᱡᱚᱜᱟᱛᱮ᱾ ᱱᱚᱛᱮ ᱟᱲᱟᱜ ᱢᱮ, ᱟᱲᱟᱜ ᱢᱮᱧ ᱢᱮᱛᱟᱢ ᱠᱟᱱᱟ᱾ ᱟᱲᱟᱜ ᱢᱮᱧ ᱢᱮᱛᱟᱢ ᱠᱟᱱᱟ᱾ ᱵᱟᱹᱧ ᱟᱲᱟᱜᱟ ᱛᱮ᱾ ᱤᱧ ᱤᱢᱟᱹᱧ ᱢᱮ ᱛᱤᱧ ᱡᱚᱜᱟ᱾ ᱤᱧᱤᱧ ᱡᱚᱜᱟ᱾ ᱩᱦᱩᱸ, ᱤᱧ ᱡᱚᱜᱟᱹᱧ᱾ ᱢᱟᱨᱟᱝ ᱵᱟᱹᱦᱩ ᱠᱟᱹᱱᱟᱹᱧ ᱤᱧ ᱫᱚ ᱱᱚᱣᱟ ᱚᱲᱟᱜ ᱨᱤᱱᱤᱡ, ᱤᱧᱟᱹᱜ ᱠᱟᱛᱷᱟᱢ ᱟᱸᱡᱚᱢᱟ ᱦᱮᱞᱟ᱾ ᱠᱷᱟᱹᱞᱤ ᱢᱟᱨᱟᱝ ᱵᱟᱹᱦᱩ ᱪᱮᱫ ᱮᱢ ᱠᱮᱸᱫᱽᱲᱟᱣ ᱜᱚᱫ ᱟᱠᱟᱫ ᱛᱮ? ᱡᱚᱜ ᱛᱟᱢ᱾ ᱟᱨ ᱪᱮᱫ ᱵᱟᱹᱧ ᱡᱚᱜᱟ? ᱜᱚᱴᱟᱢ ᱡᱚᱜ ᱯᱷᱟᱨᱥᱟ ᱡᱮᱢ ᱛᱩ ᱡᱚᱸᱫᱽᱨᱟ ᱜᱮ ᱵᱟᱹᱧ ᱧᱟᱢᱟ᱾ ᱧᱮᱞ ᱢᱮ ᱥᱮ, ᱛᱟᱭᱚᱢ ᱛᱮ ᱧᱮᱞ ᱢᱮ᱾ ᱮᱛᱮ ᱵᱷᱟᱞᱟ ᱦᱚᱲ ᱠᱚᱫᱚ ᱢᱮᱱᱟᱜ ᱠᱚᱣᱟ ᱥᱮ ᱵᱟᱝᱟ? ᱵᱟᱨ ᱵᱟᱥᱟ, ᱵᱟᱨ ᱵᱟᱥᱟ ᱢᱤᱫ ᱴᱷᱮᱱ ᱢᱮᱱᱟᱜ ᱠᱚᱣᱟ, ᱮᱠᱷᱮᱱ ᱢᱤᱫ ᱦᱚᱲ ᱜᱟᱱ ᱦᱚᱸ ᱵᱟᱹᱧ ᱧᱮᱞᱮᱫ ᱠᱚ ᱫᱚ᱾ ᱮ ᱵᱤᱴᱤ, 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 ᱮ ᱢᱟᱨᱟᱝ ᱵᱤᱴᱤ᱾ ᱩᱱᱤ ᱢᱟ ᱵᱟᱭ ᱜᱚᱝ ᱮᱜᱼᱟ᱾ ᱛᱚᱵᱮ ᱪᱮᱫ ᱦᱩᱰᱤᱧ ᱵᱤᱴᱤ ᱨᱮᱦᱚᱧ ᱦᱚᱦᱚ ᱞᱮᱜᱮ᱾ ᱮ ᱦᱚᱯᱚᱱ ᱢᱟᱹᱭ, ᱦᱚᱯᱚᱱ ᱢᱟᱹᱭ, ᱢᱟᱥᱮ, ᱢᱟᱥᱮ ᱱᱟᱛᱮ ᱚᱰᱚᱠ ᱞᱮᱱ ᱵᱤᱱ᱾ ᱤᱧ ᱟᱢ ᱫᱟᱫᱟᱧ ᱦᱮᱡ ᱟᱠᱟᱱᱟ ᱯᱨᱟ᱾ ᱱᱚᱜᱼᱚᱭ ᱞᱟᱹᱰᱩ ᱢᱤᱴᱷᱟᱹᱭ ᱯᱤᱴᱷᱟᱹ ᱠᱚᱧ ᱟᱹᱜᱩ ᱟᱠᱟᱫ᱾ ᱫᱮᱞᱟ, ᱫᱮᱞᱟ, ᱦᱮᱡ ᱞᱮᱱ ᱵᱤᱱ, ᱫᱮᱞᱟ᱾ ᱮ ᱱᱟᱣᱟ ᱫᱟᱫᱟ ᱦᱮᱡ ᱟᱠᱟᱱᱟ ᱵᱟ, ᱦᱟᱯᱮᱧ ᱪᱟᱞᱟᱣ ᱞᱮᱱ ᱜᱮ᱾ ᱮ ᱱᱟ, ᱢᱟᱨᱟᱝ ᱫᱟᱫᱟ ᱦᱮᱡ ᱟᱠᱟᱱᱟ ᱵᱟ᱾ ᱮ ᱫᱟᱫᱟ ᱦᱮᱡ ᱟᱠᱟᱱᱟ ᱵᱟ᱾ ᱫᱩᱲᱩᱵ ᱢᱮ, ᱫᱩᱲᱩᱵ ᱢᱮ᱾ ᱦᱟᱯᱮ, ᱤᱧ ᱫᱟᱜ ᱤᱧ ᱚᱰᱚᱠ ᱟᱹᱜᱩᱣᱟᱢ ᱠᱟᱱᱟ, ᱦᱮᱸ? ᱴᱷᱤᱠ ᱜᱮᱭᱟ, ᱴᱷᱤᱠ ᱜᱮᱭᱟ᱾ ᱦᱟᱯᱮ, ᱤᱧ ᱫᱟᱜ ᱤᱧ ᱟᱹᱜᱩᱣᱟᱢ ᱠᱟᱱᱟ, ᱦᱮᱸ? ᱦᱳᱭ, ᱦᱳᱭ, ᱦᱳᱭ᱾ ᱮᱦᱮ, ᱩᱱᱤ ᱢᱟ ᱞᱚᱴᱟ ᱛᱮ ᱟᱹᱜᱩᱣᱟᱭ ᱦᱟᱸᱜ᱾ ᱦᱟᱯᱮ, ᱤᱧ ᱫᱚ ᱰᱷᱮᱨ ᱧᱚᱜ ᱫᱟᱜ ᱤᱧ ᱤᱫᱤᱭᱟᱭᱟ ᱵᱟᱹᱞᱴᱤ ᱛᱮ᱾ No, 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 no. ᱫᱮ ᱫᱟ᱾ ᱟᱨᱮ, ᱤᱧ ᱫᱚ ᱵᱟᱹᱞᱴᱤ ᱛᱮ ᱫᱟᱜ ᱤᱫᱤ ᱠᱟᱣᱫᱮᱭᱟ, ᱤᱧ ᱫᱚ ᱜᱷᱟᱜᱽᱨᱟ ᱛᱤᱧ ᱤᱫᱤᱭᱟᱭᱟ᱾ No, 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 no. ᱢᱟ ᱫᱟ᱾ ᱞᱚᱜᱚᱱ ᱫᱷᱟᱨᱟ ᱟᱹᱨᱩᱵᱚᱜ ᱢᱮᱥᱮ᱾ ᱦᱳᱭ᱾ ᱦᱮᱛᱮᱭᱟ, ᱱᱚᱣᱟ ᱫᱚ ᱪᱮᱫ ᱵᱤᱱ ᱟᱹᱜᱩ ᱟᱹᱫᱤᱧᱟ? ᱦᱚᱲ ᱫᱚ ᱯᱮᱲᱟ ᱚᱲᱟᱜ ᱠᱚ ᱪᱟᱞᱟᱣ ᱞᱮᱱᱠᱷᱟᱱ ᱞᱚᱴᱟ ᱨᱮ ᱫᱟᱜ ᱠᱚ ᱮᱢᱟ ᱠᱚᱣᱟ᱾ ᱟᱹᱵᱤᱱ ᱢᱟ ᱵᱟᱝᱟ ᱵᱟᱹᱞᱴᱤᱱ ᱨᱮ, ᱜᱷᱟᱜᱽᱨᱟ ᱨᱮ᱾ ᱱᱚᱣᱟ ᱛᱮᱫᱚ ᱤᱧ ᱫᱚᱵᱤᱱ ᱛᱩᱯᱩᱭᱤᱧᱟ ᱥᱮ ᱡᱟᱸᱜᱟ ᱟᱹᱨᱩᱵ ᱫᱟᱜ ᱵᱤᱱ ᱮᱢ ᱟᱠᱟᱫᱤᱧᱟ? ᱡᱟᱸᱜᱟ ᱟᱹᱨᱩᱵ ᱫᱟᱜ᱾ ᱦᱮ ᱵᱷᱚᱜᱚᱵᱟᱱ, ᱱᱩᱠᱤᱱ ᱜᱤᱫᱽᱨᱟᱹ ᱫᱚ ᱟᱹᱵᱤᱱ ᱫᱚ ᱪᱮᱫ ᱦᱟᱱᱟᱨ ᱦᱟᱧᱦᱟᱨ ᱱᱚᱝᱠᱟ ᱜᱮᱵᱤᱱ ᱥᱮᱵᱟ ᱫᱮᱵᱟᱭᱮᱫ ᱠᱚᱣᱟ? ᱤᱧ ᱫᱚ ᱱᱚᱣᱟ ᱫᱟᱜ ᱠᱚᱛᱮ ᱫᱚ ᱵᱟᱹᱧ ᱟᱹᱨᱩᱵᱚᱜᱼᱟ᱾ ᱤᱧ ᱫᱚ ᱩᱢᱩᱜ ᱦᱚᱸ ᱞᱟᱹᱜᱤᱫ ᱦᱚᱸ ᱵᱟᱹᱧ ᱦᱮᱡ ᱟᱠᱟᱱᱟ᱾ ᱤᱧ ᱫᱚ ᱞᱚᱴᱟ ᱫᱟᱜ ᱟᱹᱜᱩᱭ ᱵᱤᱱ, ᱞᱚᱴᱟ ᱫᱟᱜ ᱛᱮ ᱤᱧ ᱫᱚᱧ ᱟᱹᱨᱩᱵᱚᱜᱼᱟ᱾ ᱦᱟᱯᱮ ᱛᱚᱵᱮ, ᱞᱚᱴᱟ ᱫᱟᱜ ᱤᱧ ᱟᱹᱜᱩᱭᱟ᱾ ᱦᱮ ᱵᱷᱚᱜᱚᱵᱟᱱ, ᱱᱩᱠᱤᱱ ᱫᱚ ᱪᱮᱫ ᱠᱚᱠᱤᱱ ᱠᱟᱹᱢᱤᱭᱟ ᱢᱟᱥᱮ? ᱪᱤᱱᱛᱟᱹ ᱜᱮᱢ ᱵᱩᱡᱷᱟᱹᱣᱟ ᱱᱩᱠᱤᱱ ᱥᱟᱞᱟᱜ᱾ ᱱᱟᱭ ᱨᱟ᱾ ᱚ, ᱴᱷᱤᱠ ᱜᱮᱭᱟ, ᱴᱷᱤᱠ ᱜᱮᱭᱟ, ᱦᱟᱯᱮᱧ ᱟᱹᱨᱩᱵ ᱞᱮᱱ ᱜᱮ ᱛᱚᱵᱮ᱾ ᱟᱸᱡᱚᱢ ᱢᱮ, ᱫᱟᱫᱟ ᱤᱧ ᱴᱷᱮᱱ ᱫᱟᱠᱟ ᱡᱚᱢᱟ ᱛᱮᱦᱮᱧ ᱫᱚ᱾ ᱤᱧ ᱴᱷᱮᱱ ᱡᱚᱢᱟ, ᱵᱩᱡᱷᱟᱹᱣ ᱠᱮᱫᱟᱢ? ᱪᱮᱫ ᱮᱢ ᱩᱛᱩ ᱟᱠᱟᱫᱼᱟ ᱚᱱᱠᱟ? ᱟᱲᱟᱜ ᱤᱧ ᱩᱛᱩ ᱟᱠᱟᱫᱼᱟ᱾ ᱤᱧ ᱦᱚᱸᱛᱚ ᱟᱹᱲᱩ ᱟᱨ ᱵᱮᱸᱜᱟᱲᱤᱧ ᱩᱛᱩ ᱟᱠᱟᱫᱼᱟ᱾ ᱟᱫᱚ ᱩᱛᱩ ᱠᱮᱫ ᱫᱚᱢ ᱪᱮᱫ ᱪᱤᱠᱟᱹᱭᱟ? ᱛᱮᱦᱮᱧ ᱫᱚ ᱟᱞᱮ ᱴᱷᱮᱱᱮ ᱡᱚᱢᱟ, ᱵᱟᱝᱟ, ᱵᱩᱡᱷᱟᱹᱣ ᱠᱮᱫᱟᱢ? ᱤᱧ ᱴᱷᱮᱱᱮ ᱡᱚᱢᱟ᱾ ᱤᱧ ᱴᱷᱮᱱᱮ ᱡᱚᱢᱟ᱾ ᱤᱧ ᱴᱷᱮᱱᱮ ᱡᱚᱢᱟ, ᱤᱧ ᱴᱷᱮᱱᱮ ᱡᱚᱢᱟᱧ ᱢᱮᱛᱟᱫ ᱢᱮᱭᱟ ᱥᱮ? ᱟᱞᱚᱢ ᱠᱟᱹᱭᱡᱟᱹᱜᱼᱟ, ᱫᱟᱫᱟ ᱦᱮᱡ ᱟᱠᱟᱱᱟ, ᱦᱮᱞᱟ, ᱤᱧ ᱴᱷᱮᱱᱮ ᱡᱚᱢᱟ᱾ ᱟᱢ ᱫᱚ ᱪᱮᱫᱟᱜ ᱮᱢ ᱦᱩᱨᱤᱭᱮᱜᱼᱟ ᱛᱚᱵᱮ ᱩᱱᱟᱹᱜ ᱵᱚᱠᱚᱨ ᱵᱚᱠᱚᱨ? ᱤᱧ ᱞᱟᱹᱭᱟᱫ ᱢᱮᱭᱟ ᱥᱮ ᱤᱧᱤᱧ ᱢᱟᱨᱟᱝᱟ, ᱤᱧ ᱴᱷᱮᱱ ᱜᱮ ᱡᱚᱛᱚᱣᱟᱜ ᱦᱩᱭᱩᱜᱼᱟ᱾ ᱢᱟᱨᱟᱝ ᱮᱱᱟᱢ ᱢᱮᱱᱛᱮ ᱪᱮᱫ ᱫᱤᱥᱚᱢᱮᱢ ᱫᱤᱯᱤᱞ ᱟᱠᱟᱫᱼᱟ? ᱤᱧ ᱫᱩᱧ ᱞᱟᱹᱭᱮᱫᱼᱟ ᱫᱤᱥᱚᱢᱤᱧ ᱫᱤᱯᱤᱞ ᱟᱠᱟᱫᱼᱟ, ᱚᱱᱟ ᱫᱤᱥᱚᱢ ᱫᱚᱠᱚ ᱟᱫᱚ ᱫᱤᱯᱤᱞ ᱟᱠᱟᱫᱼᱟ᱾ ᱫᱤᱱ ᱥᱟᱨᱟ ᱜᱮᱢ ᱞᱟᱹᱭᱮᱫᱼᱟ, "ᱤᱧ ᱫᱩᱧ ᱢᱟᱨᱟᱝ ᱜᱮᱭᱟ, ᱢᱟᱨᱟᱝ ᱜᱮᱭᱟᱹᱧ, ᱢᱟᱨᱟᱝ ᱜᱮᱭᱟᱹᱧ᱾" ᱟᱫᱚ ᱤᱧ ᱦᱚᱯᱚᱱ ᱜᱮᱭᱟ᱾ ᱦᱤᱡᱩᱜ ᱠᱟᱱᱟ, ᱟᱞᱚᱢ ᱦᱩᱨᱤᱭᱟ᱾ ᱫᱮᱞᱟ, ᱫᱮᱞᱟ᱾ ᱫᱮᱞᱟ ᱫᱟ, ᱫᱮᱞᱟ᱾ ᱫᱟᱠᱟ ᱡᱚᱢ᱾ ᱚᱠᱟ ᱠᱷᱚᱱᱟᱜ ᱮᱢ ᱤᱫᱤᱭᱮ ᱠᱟᱱᱟ? ᱪᱮᱫ? ᱦᱤᱨᱳᱧ ᱞᱟᱹᱭᱟᱫ ᱢᱮᱭᱟ ᱥᱮ ᱤᱧ ᱴᱷᱮᱱᱮ ᱡᱚᱢᱟ ᱫᱟᱫᱟ? ᱤᱧ ᱫᱚ ᱪᱮᱫ ᱵᱟᱹᱧ ᱞᱟᱹᱭ ᱠᱟᱜ ᱤᱧ ᱴᱷᱮᱱᱮ ᱡᱚᱢᱟ ᱢᱮᱱᱛᱮ? ᱟᱢ ᱴᱷᱮᱱ᱾ ᱦᱟᱯᱮ, ᱟᱹᱵᱤᱱᱟᱜ ᱱᱮᱭᱟᱣ ᱫᱚ ᱤᱧ ᱫᱚ ᱰᱷᱮᱨᱤᱧ ᱧᱮᱞ ᱠᱮᱜᱼᱟ, ᱵᱩᱡᱷᱟᱹᱣ᱾ ᱚᱠᱟ ᱜᱷᱟᱜᱽᱨᱟ ᱫᱟᱜ ᱵᱤᱱ ᱟᱹᱜᱩᱣᱟᱹᱧ ᱠᱟᱱᱟ, ᱚᱠᱟ ᱵᱟᱹᱞᱴᱤ ᱫᱟᱜ ᱵᱤᱱ ᱟᱹᱜᱩᱣᱟᱹᱧ ᱠᱟᱱᱟ, ᱟᱹᱵᱤᱱ ᱥᱟᱹᱨᱤ ᱠᱟᱛᱷᱟ ᱞᱟᱹᱭ ᱵᱤᱱ ᱥᱮ, ᱱᱚᱣᱟ ᱚᱲᱟᱜ ᱨᱮᱫᱚ ᱥᱟᱱᱛᱤ ᱫᱚ ᱢᱮᱱᱟᱜ ᱵᱤᱱᱟ ᱥᱮ ᱟᱹᱵᱤᱱ ᱫᱚ ᱱᱮᱭᱟᱣ ᱛᱟᱯᱟᱢ ᱠᱟᱹᱭᱡᱟᱹ ᱠᱷᱟᱹᱯᱟᱹᱨᱤᱭᱟᱹ ᱛᱮ ᱢᱮᱱᱟᱜ ᱵᱤᱱᱟ? ᱧᱮᱞ ᱢᱮᱥᱮ ᱫᱟ, ᱦᱚᱯᱚᱱ ᱢᱟᱹᱭ ᱜᱮ ᱠᱷᱟᱹᱞᱤ ᱫᱤᱱ ᱥᱟᱨᱟ ᱜᱮ ᱫᱤᱱ ᱥᱟᱨᱟ ᱜᱮ ᱮᱜᱮᱨᱤᱧᱟ, ᱫᱟᱞᱤᱧᱟ᱾ ᱫᱟᱞ ᱠᱟᱜ ᱢᱤᱭᱟᱹᱧ ᱢᱟᱱᱟ᱾ ᱟᱫᱚ ᱵᱟᱢ ᱤᱧ ᱫᱚ ᱱᱚᱝᱠᱟ ᱟᱹᱵᱤᱱ ᱡᱩᱫᱤ ᱵᱤᱱ ᱱᱮᱭᱟᱣ ᱛᱟᱯᱟᱢ ᱠᱷᱟᱹᱯᱟᱹᱨᱤᱭᱟᱹᱜᱼᱟ, ᱤᱧ ᱫᱚ ᱢᱤᱫ ᱵᱮᱲᱟ ᱢᱤᱫ ᱰᱚᱸᱰᱮᱠ ᱱᱚᱰᱮ ᱫᱚ ᱵᱟᱹᱧ ᱛᱟᱦᱮᱱᱟ᱾ ᱤᱧᱟᱹᱜ ᱥᱚᱡᱽ ᱥᱟᱯᱟᱵ ᱠᱚ ᱤᱫᱤ ᱠᱟᱛᱮ ᱤᱧ ᱫᱚ ᱥᱚᱡᱷᱮᱧ ᱨᱩᱣᱟᱹᱲ ᱥᱮᱱᱚᱜᱼᱟ᱾ ᱵᱟᱝᱟ ᱫᱟᱫᱟ, ᱵᱟᱝᱟ, ᱟᱞᱚᱢ ᱨᱩᱣᱟᱹᱲᱟ᱾ ᱟᱫᱚ ᱛᱮᱦᱮᱧ ᱛᱚᱵᱮ ᱢᱤᱫᱴᱟᱝ ᱠᱚᱱᱰᱤᱥᱚᱱ, ᱡᱟᱶᱟᱭ ᱛᱤᱠᱤᱱ ᱵᱟᱹᱪᱩᱜ ᱠᱤᱱᱟ, ᱵᱟᱡᱟᱨ ᱠᱟᱹᱢᱤ ᱠᱤᱱ ᱥᱮᱱ ᱟᱠᱟᱱᱟ, ᱵᱚᱭᱦᱟ ᱠᱩᱲᱤ ᱛᱤᱱᱟᱹᱜ ᱪᱮᱦᱨᱟ ᱧᱟᱛᱭᱟ ᱠᱟᱛᱮ ᱢᱮᱱᱟᱜ ᱟᱠᱟᱫ ᱵᱤᱱᱟ, ᱢᱤᱫ ᱴᱷᱮᱱ ᱪᱮᱫ ᱞᱮᱠᱟᱨᱮ ᱥᱩᱨᱩᱠᱷᱩᱨᱩ ᱨᱮᱵᱤᱱ ᱛᱟᱦᱮᱱᱟ, ᱚᱱᱟ ᱫᱚ ᱵᱟᱝᱟ, ᱟᱹᱵᱤᱱ ᱫᱚᱵᱤᱱ ᱱᱮᱭᱟᱜ ᱠᱟᱱᱟ᱾ ᱟᱹᱵᱤᱱ ᱱᱤᱛᱚᱜ ᱠᱷᱚᱱ ᱯᱮᱲᱟ ᱠᱟᱛᱮ ᱡᱩᱫᱤ ᱵᱤᱱ ᱛᱟᱦᱮᱱᱟ, ᱡᱟᱦᱟᱱᱟᱜ ᱠᱟᱛᱷᱟ ᱨᱮᱜᱮ ᱞᱟᱹᱭ ᱞᱟᱹᱯᱟᱹᱭ ᱠᱟᱛᱮ ᱵᱤᱱ ᱛᱟᱦᱮᱱᱟ, ᱪᱚᱲᱟᱣ ᱪᱚᱯᱲᱟᱣ ᱠᱟᱛᱮ ᱵᱤᱱ ᱛᱟᱦᱮᱱᱟ, ᱮᱱᱠᱷᱟᱱ ᱫᱚ ᱤᱧ ᱱᱚᱣᱟ ᱚᱲᱟᱜ ᱨᱮ ᱛᱮᱦᱮᱧ ᱵᱟᱥᱟᱜ ᱟᱹᱧ, ᱟᱹᱵᱤᱱᱟᱜ ᱛᱤ ᱛᱮ ᱫᱟᱠᱟ ᱩᱛᱩ ᱡᱚᱛᱚᱣᱟᱜ ᱡᱚᱢ ᱠᱟᱛᱮᱧ ᱛᱟᱦᱮᱱᱟ, ᱟᱨ ᱵᱟᱝᱠᱷᱟᱱ ᱥᱚᱡᱷᱮ ᱱᱤᱛᱚᱜ ᱜᱮ ᱱᱚᱰᱮ ᱠᱷᱚᱱᱤᱧ ᱨᱩᱣᱟᱹᱲ᱾ ᱠᱟᱛᱷᱟ ᱟᱸᱡᱚᱢ ᱢᱮ ᱫᱟᱫᱟ᱾ ᱫᱟᱫᱟ, ᱤᱧ ᱥᱮ ᱦᱚᱯᱚᱱ ᱢᱟᱹᱭ ᱮᱜᱮᱨ ᱦᱚᱸ ᱵᱟᱹᱧ ᱮᱜᱮᱨᱮᱭᱟ᱾ ᱫᱟᱞᱤᱧ ᱜᱮᱭᱟ ᱱᱩᱭ ᱫᱚ ᱫᱤᱱ ᱜᱮ᱾ ᱫᱟᱞ ᱦᱚᱸ ᱵᱟᱹᱧ ᱫᱟᱞᱮᱭᱟ᱾ ᱡᱟᱦᱟᱸ ᱦᱩᱭᱱᱟ ᱚᱱᱟ ᱫᱚ ᱪᱟᱵᱟᱭᱮᱱᱟ᱾ ᱛᱮᱦᱮᱧ ᱠᱷᱚᱱᱟᱜ ᱤᱧᱟᱹᱜ ᱠᱟᱛᱷᱟ ᱢᱟᱱᱟᱣ ᱵᱤᱱ᱾ ᱟᱨ ᱛᱮᱦᱮᱧ ᱠᱷᱚᱱ ᱢᱟᱱᱟᱣ ᱵᱤᱱ, ᱛᱮᱦᱮᱧ ᱠᱷᱚᱱ ᱚᱠᱚᱭ ᱦᱚᱸ ᱟᱞᱚᱵᱤᱱ ᱱᱮᱭᱟᱣ ᱛᱟᱯᱟᱢᱚᱜᱼᱟ᱾ ᱵᱟᱝᱟ, ᱵᱟᱝᱟ, ᱚᱠᱚᱭ ᱦᱚᱸ ᱵᱟᱹᱞᱤᱧ ᱱᱮᱭᱟᱣ ᱛᱟᱯᱟᱢᱚᱜᱼᱟ᱾ ᱯᱨᱚᱢᱤᱥ? ᱮ ᱵᱤᱴᱤ, ᱢᱟᱨᱟᱝ ᱢᱟᱹᱭ, ᱦᱩᱰᱤᱧ ᱢᱟᱹᱭ, ᱱᱩᱠᱤᱱ ᱦᱚᱲ ᱫᱚ ᱵᱷᱟᱞᱟ ᱠᱤᱱ ᱚᱠᱟᱭᱮᱱᱟ? ᱥᱮᱛᱟᱜ ᱛᱟᱢ ᱫᱚ ᱛᱤᱠᱤᱱᱚᱜ ᱠᱟᱱ ᱜᱮ ᱫᱚ, ᱱᱩᱠᱤᱱ ᱫᱚ ᱵᱤᱫᱟᱹᱭ ᱜᱮ ᱵᱟᱹᱠᱤᱱ ᱵᱤᱫᱟᱹᱭᱤᱧ ᱠᱟᱱᱟ᱾ ᱮᱛᱮ ᱵᱷᱟᱞᱟ ᱚᱲᱟᱜ ᱨᱮᱫᱚ ᱪᱮᱫ ᱠᱚᱵᱤᱱ ᱪᱤᱠᱟᱹᱭᱮᱫᱼᱟ ᱵᱤᱴᱤ? ᱫᱮᱞᱟ, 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 ᱦᱮᱡ ᱞᱮᱱ ᱵᱤᱱ ᱫᱮᱞᱟ᱾ ᱪᱮᱫ ᱫᱟᱫᱟ, ᱚᱰᱚᱠ ᱮᱱᱟ? ᱤᱧ ᱯᱩᱨᱟᱹ ᱨᱮᱰᱤ ᱠᱟᱛᱮᱧ ᱚᱰᱚᱠ ᱮᱱᱟ, ᱟᱹᱵᱤᱱ ᱫᱚ ᱚᱲᱟᱜ ᱠᱷᱚᱱ ᱜᱮ ᱵᱟᱹᱵᱤᱱ ᱚᱰᱚᱠᱚᱜᱼᱟ᱾ ᱪᱚᱞᱚ, ᱪᱚᱞᱚ, ᱟᱛᱨᱟ ᱦᱚᱴᱚ ᱠᱟᱹᱧ ᱵᱤᱱ, ᱪᱚᱞᱚ᱾ ᱵᱮᱜᱽ ᱠᱚᱫᱚ ᱵᱟᱢ ᱤᱫᱤᱭᱟ? ᱚᱱᱟ ᱫᱚ ᱦᱚᱞᱟ ᱟᱹᱵᱤᱱ ᱞᱟᱹᱜᱤᱫ ᱞᱟᱹᱰᱩ ᱢᱤᱴᱷᱟᱹᱭ ᱜᱮᱥᱮᱧ ᱟᱹᱜᱩ ᱞᱮᱜᱼᱟ᱾ ᱤᱧᱟᱹᱜ ᱞᱩᱜᱽᱲᱤ ᱞᱟᱯᱚ ᱠᱚ ᱦᱩᱱᱟᱹᱧ ᱟᱹᱜᱩᱭ, ᱮᱱᱠᱷᱟᱱ ᱫᱚ ᱚᱱᱟ ᱫᱚᱧ ᱤᱫᱤ ᱛᱚᱨᱟᱭᱟ᱾ ᱚᱱᱟ ᱫᱚ ᱛᱟᱦᱮᱱᱚᱜ ᱵᱮᱜᱽ ᱠᱚᱫᱚ ᱡᱟᱦᱟᱱᱟᱜ ᱠᱚᱯᱮ ᱫᱚᱦᱚ ᱵᱟᱲᱟᱭᱟ᱾ ᱫᱮᱞᱟ, ᱤᱧ ᱫᱚ ᱵᱤᱫᱟᱹᱭ ᱠᱟᱹᱧ ᱵᱤᱱ, ᱠᱷᱩᱵ ᱡᱳᱨᱤᱧ ᱞᱚᱜᱚᱱᱚᱜ ᱠᱟᱱᱟ᱾ ᱢᱟᱨᱟᱝ ᱢᱟᱹᱭ, ᱢᱚᱴᱮ ᱟᱞᱚᱵᱤᱱ ᱱᱤᱭᱟᱹ ᱵᱟᱲᱟ, ᱦᱳᱭ᱾ ᱵᱟᱝᱟ, ᱵᱟᱝᱟ᱾ ᱟᱢ ᱦᱚᱸ ᱟᱞᱚᱢ ᱠᱟᱹᱭᱡᱟᱹ ᱵᱟᱲᱟ, ᱦᱚᱯᱚᱱ ᱢᱟᱹᱭ᱾ ᱵᱟᱝᱟ, ᱵᱟᱝᱟ᱾ ᱱᱟᱯᱟᱭ ᱨᱮᱵᱤᱱ ᱛᱟᱦᱮᱱᱟ᱾ ᱦᱳᱭ᱾ ᱡᱮᱢᱚᱱ ᱟᱹᱵᱤᱱ ᱤᱫᱤ ᱠᱟᱛᱮ ᱢᱤᱫ ᱯᱚᱫ ᱠᱟᱛᱷᱟ ᱟᱞᱚᱧ ᱟᱸᱡᱚᱢᱟ, ᱦᱳᱭ ᱥᱮ? ᱦᱳᱭ ᱫᱟ, ᱴᱷᱤᱠ᱾ ᱴᱷᱤᱠ ᱜᱮᱭᱟ, ᱢᱟᱧ ᱪᱟᱞᱟᱜ ᱠᱟᱱᱟ᱾ ᱦᱳᱭ, ᱢᱟ᱾ No, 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 no. ᱮᱱᱟ, ᱡᱟᱹᱢᱵᱽᱲᱩ ᱫᱚ ᱱᱤᱛ ᱨᱮᱜᱮ ᱦᱤᱡᱩᱜ ᱠᱟᱱᱟᱭ? ᱮ ᱫᱤ, ᱦᱮᱸ᱾ ᱵᱟᱲᱟᱭᱟᱢ ᱥᱮ? ᱪᱮᱫ? ᱡᱟᱹᱢᱵᱽᱲᱩ ᱥᱮ ᱤᱧ ᱟᱹᱰᱤ ᱥᱤᱵᱤᱞ ᱥᱤᱵᱤᱞ ᱠᱟᱛᱷᱟᱭ ᱢᱤᱛᱟᱹᱧᱟ᱾ ᱡᱟᱹᱢᱵᱽᱲᱩ ᱟᱢ ᱥᱤᱵᱤᱞ ᱥᱤᱵᱤᱞ ᱠᱟᱛᱷᱟᱭ ᱢᱮᱛᱟᱢᱟ? ᱱᱚᱜᱼᱚᱭ ᱤᱧ ᱦᱚᱸ ᱟᱹᱰᱤ ᱫᱩᱞᱟᱹᱲ ᱫᱩᱞᱟᱹᱲ ᱠᱟᱛᱷᱟᱭ ᱢᱮᱛᱟᱹᱧᱟ᱾ ᱦᱮᱸ ᱥᱮ? ᱦᱳᱭ᱾ ᱟᱨ ᱵᱟᱲᱟᱭᱟᱢ, ᱛᱮᱦᱮᱧ ᱧᱤᱫᱟᱹ ᱩᱰᱩᱠᱚᱜ ᱮ ᱢᱮᱱ ᱠᱟᱣᱫᱤᱧᱟ᱾ ᱧᱤᱫᱟᱹ ᱩᱰᱩᱠᱚᱜ? ᱦᱚᱸ᱾ ᱤᱧ ᱢᱟᱱᱮ ᱵᱩᱥᱩᱵ ᱜᱟᱫᱟ ᱥᱮᱫ ᱨᱮ ᱧᱮᱯᱮᱞᱚᱜ ᱞᱟᱹᱭ ᱠᱟᱹᱫᱤᱧᱟ ᱛᱟᱨᱟᱥᱤᱧ ᱵᱮᱲᱟ᱾ ᱛᱟ ᱢᱟᱱᱮ, ᱡᱟᱹᱢᱵᱽᱲᱩ ᱫᱚ ᱢᱤᱫᱴᱤᱡ ᱥᱟᱨ ᱛᱮ ᱵᱟᱱᱟ ᱦᱚᱲᱮ ᱥᱮᱸᱫᱽᱨᱟᱭᱮᱫ ᱞᱟᱝᱟ? ᱦᱳᱭ᱾ ᱵᱟᱝᱟ, ᱱᱩᱭ ᱫᱚ ᱢᱟᱡᱟ ᱞᱟᱝ ᱪᱟᱠᱷᱟᱭᱟ, ᱵᱟᱲᱟᱭ ᱠᱮᱫᱟᱢ? ᱦᱮᱡ ᱞᱮᱱ ᱜᱮ, ᱯᱟᱲᱟᱣᱟᱭᱟᱞᱟᱝ ᱵᱮᱥ ᱴᱷᱤᱠ᱾ ᱵᱟᱞᱟᱝ ᱵᱟᱲᱟᱭ ᱦᱚᱪᱚᱭᱟ, ᱟᱞᱟᱝ ᱞᱟᱝ ᱨᱚᱯᱚᱲ ᱠᱟᱱᱟ ᱢᱮᱱᱛᱮ᱾ ᱯᱟᱲᱟᱣᱟᱭᱟᱞᱟᱝ᱾